ᱜᱚᱞᱯᱚᱧ ᱞᱟᱹᱭ ᱟᱯᱮ ᱠᱟᱱᱟ, ᱦᱮᱸ? ᱜᱚᱞᱯᱚ ᱢᱟᱱᱮ ᱠᱟᱹᱦᱱᱤ ᱠᱟᱱᱟ, ᱟᱹᱰᱤ ᱫᱤᱱ ᱨᱮᱱᱟᱜ ᱠᱟᱹᱦᱱᱤ ᱠᱟᱱᱟ ᱱᱚᱣᱟ ᱫᱚ, ᱥᱮᱫᱟᱭ ᱨᱮᱱᱟᱜ, ᱡᱟᱦᱟᱸ ᱫᱤᱱ ᱡᱚᱠᱷᱚᱱ ᱫᱚᱢᱮ ᱟᱜᱟᱲ ᱵᱤᱨ ᱠᱚ ᱛᱟᱦᱮᱸ ᱠᱟᱱᱟ, ᱦᱮᱸ, ᱟᱵᱚ ᱦᱚᱲ ᱠᱚ ᱱᱩᱱᱟᱹᱜ ᱫᱟᱹᱨᱭᱟᱹ ᱡᱟᱹᱥᱛᱤ ᱟᱹᱣᱨᱤ ᱵᱚᱱ ᱥᱟᱸᱜᱮᱜᱼᱟ ᱩᱱ ᱫᱤᱱ ᱨᱮᱱᱟᱜ᱾ ᱟᱫᱚ ᱤᱧ ᱵᱟᱵᱟ ᱜᱚ ᱵᱟᱹᱯᱩ ᱠᱤᱱ ᱞᱟᱹᱭᱟᱹᱧ ᱠᱟᱱ ᱛᱟᱦᱮᱸ ᱠᱟᱱᱟ ᱱᱚᱣᱟ ᱠᱚ ᱜᱟᱞᱢᱟᱨᱟᱣ᱾ ᱜᱟᱞᱢᱟᱨᱟᱣ ᱫᱚ ᱟᱹᱰᱤ ᱥᱟᱹᱨᱤ ᱜᱮᱭᱟ, ᱦᱮᱸ᱾ ᱟᱨ ᱢᱮᱱᱟᱠᱤᱱ, ᱠᱟᱹᱢᱤ ᱠᱚ ᱪᱟᱞᱟᱜ ᱠᱟᱱ ᱛᱟᱦᱮᱱᱟ ᱢᱤᱫ ᱚᱲᱟᱜ ᱨᱮᱱ ᱦᱚᱲ, ᱢᱤᱫᱴᱟᱝ ᱟᱹᱛᱩ ᱨᱮ, ᱟᱨ ᱠᱟᱹᱢᱤ ᱠᱚ ᱪᱟᱞᱟᱜ ᱠᱟᱱ ᱛᱟᱦᱮᱱᱟ, ᱟᱨ ᱜᱤᱫᱽᱨᱟᱹ ᱫᱚ ᱚᱲᱟᱜ ᱨᱮᱠᱤᱱ ᱛᱟᱦᱮᱱ ᱠᱟᱱ ᱛᱟᱦᱮᱱᱟ, ᱢᱤᱫᱴᱟᱝ ᱢᱟᱹᱭ ᱟᱨ ᱵᱟᱹᱵᱩ ᱟᱹᱠᱤᱱ ᱜᱮ ᱵᱚᱭᱦᱟ, ᱵᱟᱝ ᱢᱟᱹᱭ ᱟᱨ ᱵᱟᱹᱵᱩ ᱫᱚ ᱵᱟᱝ, ᱵᱟᱹᱵᱩ ᱜᱮ ᱵᱟᱱᱟᱨ᱾ ᱟᱨ ᱟᱡ ᱜᱚ ᱛᱟᱠᱚ ᱫᱚ ᱦᱟᱥᱟ ᱠᱟᱹᱢᱤ ᱠᱚ, ᱡᱟᱦᱟᱱᱟᱜ ᱠᱟᱹᱢᱤ ᱜᱮᱠᱚ ᱪᱟᱞᱟᱜᱼᱟ᱾ ᱟᱫᱚ ᱠᱟᱹᱢᱤ ᱠᱚ ᱪᱟᱞᱟᱜᱼᱟ, ᱩᱱᱠᱤᱱ ᱫᱚ ᱚᱲᱟᱜ ᱨᱮᱠᱤᱱ ᱠᱷᱮᱞ ᱵᱟᱲᱟᱜᱼᱟ ᱠᱤᱱ, ᱛᱟᱦᱮᱱᱟᱠᱤᱱ ᱵᱟᱹᱵᱩ ᱛᱟᱹᱠᱤᱱ, ᱦᱮᱸ᱾ ᱟᱫᱚ ᱢᱤᱫ ᱫᱤᱱᱚᱜ ᱫᱚ ᱚᱸᱰᱮ ᱦᱟᱱᱟ ᱦᱟᱸᱰᱮ ᱵᱟᱲᱮ ᱫᱟᱨᱮ ᱞᱮᱠᱟ ᱞᱮᱸᱰᱮ ᱜᱮᱭᱟ ᱵᱟᱲᱮ, ᱦᱮᱸ᱾ ᱟᱫᱚ ᱫᱚᱢᱮ ᱵᱟᱲᱮ ᱵᱤᱞᱤ ᱠᱟᱱᱟ, ᱡᱚᱨᱚ ᱵᱟᱲᱮ, ᱦᱮᱸ᱾ ᱚᱱᱟ ᱡᱚᱨᱚ ᱵᱟᱲᱮ ᱫᱚ ᱠᱷᱚᱠᱨᱚ ᱜᱮᱭᱟ, ᱦᱮᱸ᱾ ᱚᱱᱟ ᱡᱚᱨᱚ ᱵᱟᱲᱮ ᱫᱚ ᱟᱨ ᱡᱚᱨᱚ ᱦᱮᱱᱟᱜᱼᱟ, ᱦᱮᱸ᱾ ᱟᱫᱚ ᱚᱱᱟ ᱟᱡ ᱵᱚᱭᱦᱟ ᱛᱮᱫ ᱫᱚ ᱢᱮᱛᱟᱭ ᱠᱟᱱᱟ, "ᱮ ᱵᱟᱹᱵᱩ, ᱮ ᱦᱚᱯᱚᱱ, ᱱᱚᱰᱮ ᱛᱤᱸᱜᱩᱱ ᱛᱟᱞᱟᱝ ᱢᱮ, ᱦᱮᱸ? ᱤᱧ ᱫᱚ ᱫᱮᱡᱚᱜ ᱠᱟᱱᱟ, ᱞᱚᱣᱟ ᱵᱤᱞᱤ, ᱵᱟᱲᱮ ᱵᱤᱞᱤᱧ ᱛᱤᱭᱳᱜ ᱟᱢᱟ᱾" ᱟᱫᱚ ᱩᱱᱤ ᱫᱚ ᱡᱚᱨᱚ ᱵᱟᱲᱮ ᱛᱮ, ᱡᱚᱨᱚ ᱡᱚᱨᱚ ᱛᱮᱜᱮ ᱫᱟᱨᱮ ᱫᱮᱡ ᱮᱱᱟ, ᱦᱮᱸ? ᱟᱨ ᱚᱱᱟ ᱡᱚᱨᱚ ᱵᱟᱲᱮ ᱨᱮ ᱫᱚᱢᱮ ᱡᱚ ᱠᱟᱱ ᱫᱟᱨᱮ ᱨᱮ᱾ ᱟᱫᱚ ᱟᱡ ᱦᱚᱸᱭ ᱡᱚᱢ ᱮᱫᱟ, ᱟᱨ ᱩᱱᱤ ᱟᱡ ᱵᱚᱭᱦᱟ ᱦᱚᱸᱭ ᱮᱢᱟᱭ ᱠᱟᱱᱟ, ᱦᱮᱸ? ᱚᱱᱟ ᱵᱟᱲᱮ ᱵᱤᱞᱤ ᱛᱤᱭᱟᱜ ᱟᱭ ᱠᱟᱱᱟ᱾ ᱟᱫᱚ ᱢᱤᱫ ᱫᱷᱟᱣ ᱦᱚᱸ ᱵᱟᱭ ᱢᱮᱱᱫᱟ, ᱤᱧ ᱵᱚᱭᱦᱟ ᱪᱮᱫ ᱞᱮᱠᱟᱭ ᱡᱚᱢ ᱮᱫᱟ, ᱚᱠᱚᱭ ᱡᱚᱢᱟ? ᱡᱚ ᱜᱮ ᱱᱚᱝᱠᱟ ᱵᱟᱲᱟᱭᱮᱫᱟ, ᱱᱚᱝᱠᱟ ᱞᱤᱣᱟᱹᱴ ᱫᱟᱭ, ᱛᱤᱭᱳᱜ ᱮᱫᱟᱭ ᱟᱨ ᱡᱚᱢ ᱮᱫᱟᱭ, ᱟᱨ ᱢᱤᱫ ᱫᱷᱟᱣ ᱠᱟᱛᱮ ᱚᱱᱛᱮ ᱜᱤᱰᱤᱭᱮᱫᱟᱭ ᱢᱤᱫᱴᱮᱱ ᱠᱟᱛᱮ᱾ ᱟᱫᱚ ᱟᱡ ᱵᱚᱭᱦᱟ ᱫᱚ ᱡᱚᱢ ᱵᱟᱲᱟᱭᱮᱫ ᱛᱟᱦᱮᱱᱟᱭ ᱞᱟᱦᱟ ᱫᱚ, ᱡᱚᱢ ᱮᱫᱟᱭ, ᱩᱱ ᱫᱚ ᱪᱮᱫ ᱜᱮ ᱵᱟᱭ ᱢᱮᱱᱫᱟ᱾ ᱟᱨ ᱡᱚᱠᱷᱚᱱ ᱢᱤᱫᱴᱮᱱ ᱚᱱᱟ ᱡᱚᱨᱚ ᱵᱟᱲᱮ ᱠᱷᱚᱠᱨᱚ ᱨᱮᱫᱚ ᱟᱹᱰᱤ ᱢᱚᱴᱟ ᱵᱤᱧᱮ ᱛᱟᱦᱮᱸ ᱠᱟᱱᱟ, ᱰᱷᱤᱝᱠᱤ ᱞᱮᱠᱟ᱾ ᱪᱮᱫ ᱞᱮᱠᱟ ᱧᱮᱞ, ᱰᱷᱤᱝᱠᱤ ᱯᱮ ᱧᱮᱞ ᱠᱟᱫᱟ ᱱᱮᱛᱟᱨ? ᱰᱷᱤᱝᱠᱤ ᱵᱟᱯᱮ ᱧᱮᱞ ᱠᱟᱫᱟ? ᱢᱟᱥᱮ ᱱᱟ, ᱰᱷᱤᱝᱠᱤ ᱵᱟᱠᱚ ᱧᱮᱞ ᱠᱟᱫᱟ᱾ ᱟᱨ ᱰᱷᱤᱝᱠᱤ ᱞᱮᱠᱟᱭ ᱛᱟᱦᱮᱸ ᱠᱟᱱᱟ ᱵᱤᱧ᱾ ᱟᱨ ᱚᱸᱰᱮ ᱠᱷᱚᱱ ᱩᱱᱤ ᱵᱚᱭᱦᱟ ᱛᱮ ᱧᱮᱞᱮ ᱠᱟᱱᱟ ᱠᱟᱹᱴᱤᱡ, ᱟᱨ ᱚᱱᱠᱟᱭ ᱪᱟᱞᱟᱜ᱾ ᱧᱮᱞ ᱠᱟᱜ ᱠᱚᱣᱟ ᱯᱮᱥᱮ? ᱨᱚᱴᱮ ᱠᱚ ᱧᱮᱞ ᱞᱮᱠᱷᱟᱱ ᱪᱮᱫ ᱞᱮᱠᱟ ᱠᱚ ᱰᱩᱞᱩᱰᱩᱝ ᱠᱚ᱾ ᱦᱮᱸ, ᱦᱮᱸ, ᱟᱫᱚ ᱢᱤᱫ ᱫᱷᱟᱣ ᱫᱚ ᱩᱰᱩᱠ ᱜᱚᱫ ᱮᱱᱟᱭ, ᱟᱨ ᱪᱮᱫ ᱞᱮᱠᱟ ᱨᱚᱴᱮ ᱠᱚ ᱥᱟᱵ ᱠᱚᱣᱟ ᱫᱚᱱ ᱠᱟᱛᱮ, ᱚᱱᱠᱟ ᱠᱟᱛᱮ ᱜᱮ ᱥᱟᱵ ᱦᱩᱭᱩᱜ ᱛᱟᱭᱟ, ᱵᱟᱠᱷᱟᱱ ᱢᱚᱪᱟ ᱥᱮᱫ ᱵᱟᱭ ᱵᱚᱞᱚᱜᱼᱟ᱾ ᱦᱮᱸ, ᱟᱫᱚ ᱥᱟᱵ ᱜᱚᱫ ᱠᱮᱫᱮᱭᱟᱭ ᱡᱟᱸᱜᱟ ᱨᱮ, ᱦᱮᱸ, ᱴᱟᱴᱠᱟᱭ ᱫᱚᱱ ᱜᱚᱫ ᱠᱟᱛᱮ, ᱟᱨ ᱡᱟᱸᱜᱟ ᱥᱮᱫ ᱛᱮ ᱚᱱᱟ ᱩᱰᱟᱹᱣ ᱡᱩᱫᱟᱹ ᱠᱟᱱᱟ᱾ ᱚᱠᱟ ᱥᱮᱫ ᱛᱮᱠᱚ ᱡᱚᱢ ᱠᱚᱣᱟ ᱨᱚᱴᱮ, ᱵᱟᱲᱟᱭ ᱯᱮ? ᱡᱟᱸᱜᱟ ᱥᱮᱫ ᱛᱮᱠᱚ ᱡᱚᱢ ᱠᱚᱣᱟ᱾ ᱚᱱᱟ ᱦᱚᱛᱮᱡ ᱛᱮ ᱨᱚᱴᱮ ᱡᱚᱠᱷᱚᱱ ᱩᱱᱠᱩ ᱵᱤᱧ ᱠᱚ ᱥᱟᱵ ᱠᱚᱣᱟ, ᱪᱮᱫ ᱞᱮᱠᱟ ᱠᱚ ᱨᱟᱜᱟ, ᱵᱟᱯᱮ ᱟᱸᱡᱚᱢ ᱠᱟᱫᱟ? ᱠᱮᱣᱚᱴ, ᱠᱮᱣᱚᱴ, ᱠᱮᱣᱚᱴ ᱠᱚ ᱨᱟᱜᱟ, ᱦᱮᱸ ᱥᱮ ᱵᱟᱝ? ᱟᱫᱚ ᱛᱚᱠᱷᱚᱱ ᱠᱷᱟᱡ ᱵᱚᱱ ᱢᱮᱱᱟ, "ᱚᱠᱟᱨᱮ ᱵᱤᱧ ᱮ ᱥᱟᱵ ᱠᱟᱫᱮᱭᱟ ᱱᱟ ᱨᱚᱴᱮ?" ᱦᱮᱸ, ᱦᱮᱸ, ᱚᱱᱠᱟ ᱜᱮ ᱥᱟᱭ ᱪᱟᱞᱟᱣ ᱚᱠᱛᱚ ᱫᱚ ᱧᱮᱞ ᱠᱮᱫᱟ᱾ ᱟᱫᱚ ᱤᱭᱟᱹ ᱠᱮᱫᱟᱭ, ᱢᱮᱱᱫᱟᱭ, ᱡᱚᱠᱷᱚᱱ ᱜᱮᱨ ᱠᱟᱫᱮᱭᱟ, ᱛᱚᱠᱷᱚᱱ ᱫᱚ ᱟᱫᱚ ᱵᱚᱛᱚᱨ ᱮᱱᱟᱭ ᱥᱮ, ᱟᱫᱚ ᱛᱚᱠᱷᱚᱱ ᱫᱚᱭ ᱞᱟᱹᱭᱫᱟ, ᱦᱮᱸ, ᱢᱮᱱᱫᱟ, "ᱫᱟᱫᱟ, ᱫᱟᱫᱟ, ᱩᱫᱤᱧ ᱠᱟᱱᱟ, ᱵᱟᱝ, ᱩᱫᱤᱧ, ᱩᱫᱤᱧ᱾" ᱦᱮᱸ ᱭᱟ, ᱩᱫ ᱢᱮ᱾ ᱦᱮᱸ, ᱩᱫ ᱞᱟᱹᱜᱤᱫ ᱜᱮᱥᱮ ᱱᱚᱣᱟ ᱫᱚᱧ ᱛᱤᱭᱟᱹᱜ ᱟᱢ, ᱵᱟᱲᱮ ᱵᱤᱞᱤ ᱫᱚᱧ ᱛᱤᱭᱟᱹᱜ ᱟᱢ ᱠᱟᱱᱟ᱾ ᱦᱮᱸ, ᱟᱫᱚ ᱚᱛ ᱥᱮᱫ ᱫᱚ ᱠᱚᱭᱚᱜ ᱢᱤᱫ ᱫᱷᱟᱣ ᱵᱟᱭ ᱢᱚᱱᱮ ᱞᱮᱫᱟ ᱡᱮ ᱵᱚᱭᱦᱟᱧ ᱧᱮᱞᱮᱭᱟ, ᱪᱮᱫ ᱞᱮᱠᱟᱭ ᱩᱫ ᱫᱟ, ᱵᱟᱭ ᱢᱮᱱᱫᱟ᱾ ᱦᱮᱸ, ᱟᱫᱚ ᱠᱷᱟᱡ ᱫᱚ ᱩᱱᱤ ᱫᱚᱭ ᱟᱨᱚ ᱡᱚᱠᱷᱚᱱ ᱟᱨᱚ ᱛᱤᱱᱟᱹᱜ ᱩᱫ ᱤᱫᱤᱭᱟᱭ ᱠᱟᱱᱟ, ᱢᱟᱱᱮ ᱱᱚᱛᱮ ᱩᱰᱟᱹᱝ ᱦᱚᱲᱢᱚ ᱠᱚᱨᱮ ᱩᱫ ᱤᱫᱤᱭ ᱠᱟᱱᱟ, ᱢᱟᱱᱮ ᱩᱱᱟᱹᱜ ᱡᱚᱢᱮ ᱤᱫᱤᱭ ᱠᱟᱱᱟᱭ᱾ ᱦᱮᱸ, ᱩᱱ ᱡᱚᱠᱷᱚᱡ ᱫᱚᱭ ᱢᱮᱱᱫᱟ, "ᱫᱟᱫᱟ, ᱫᱟᱫᱟ, ᱩᱫᱤᱧ, ᱫᱟᱫᱟ, ᱩᱫᱤᱧ᱾" ᱟᱨ ᱠᱚᱥᱴᱚ ᱦᱩᱭᱩᱜ ᱠᱟᱱ ᱛᱟᱭᱟ, ᱟᱫᱚ ᱨᱚᱲ ᱚᱱᱠᱟ ᱚᱱᱠᱟᱛᱮ ᱵᱚᱱᱫᱚ ᱤᱫᱤᱜ ᱠᱟᱱᱟ᱾ ᱛᱚᱠᱷᱚᱱ ᱫᱚ ᱜᱮᱨᱟᱣ ᱮᱱᱟᱭ, ᱛᱚᱠᱷᱚᱱ ᱧᱮᱞᱮ ᱫᱚ ᱢᱟᱨᱟᱝ ᱩᱛᱟᱹᱨ ᱵᱤᱧ᱾ ᱟᱡ ᱵᱚᱭᱦᱟ ᱱᱟᱥᱮᱱᱟᱜ ᱢᱮᱫᱦᱟ ᱢᱚᱪᱟᱭ ᱧᱮᱞ ᱧᱟᱢᱮᱫ ᱛᱟᱭᱟ᱾ ᱟᱫᱚ ᱩᱱᱤ ᱫᱚ ᱟᱹᱣᱲᱤ ᱜᱮ ᱟᱬᱜᱚᱭᱮᱱᱟ ᱵᱚᱛᱚᱨ ᱛᱮ᱾ ᱟᱡ ᱵᱚᱭᱦᱟ ᱩᱱᱤ ᱰᱷᱤᱝᱠᱤ ᱞᱮᱠᱟᱱ ᱵᱤᱧ ᱥᱟᱵ ᱠᱟᱫᱮ ᱧᱮᱞ ᱠᱟᱛᱮ, ᱟᱨ ᱟᱴᱠᱟᱯ ᱥᱮᱠᱟ ᱚᱲᱟᱜ ᱧᱤᱨ ᱫᱟᱹᱲ ᱠᱮᱫᱟ᱾ ᱦᱮᱸ, ᱚᱲᱟᱜ ᱧᱤᱨ ᱫᱟᱹᱲ ᱠᱟᱛᱮ ᱞᱟᱹᱭ ᱠᱟᱱᱟᱭ ᱚᱲᱟᱜ ᱨᱮ, ᱩᱱᱠᱩ ᱦᱟᱲᱟᱢ ᱵᱩᱲᱦᱤ ᱠᱚ ᱮᱠᱮᱱ ᱦᱮᱱᱟᱜ ᱠᱚᱣᱟ ᱛᱚ, ᱫᱟᱲᱮ ᱦᱚᱲ ᱢᱟ ᱡᱚᱛᱚ ᱠᱟᱹᱢᱤ ᱠᱚ ᱥᱮᱱ ᱟᱠᱟᱱ᱾ ᱟᱨ ᱟᱫᱚᱢ ᱠᱚᱫᱚ ᱰᱟᱹᱝᱨᱤ ᱜᱩᱯᱤ ᱡᱟᱦᱟᱸᱭ ᱡᱟᱦᱟᱸ ᱥᱮᱫ ᱠᱚ ᱥᱮᱱ ᱫᱟᱲᱮ ᱠᱟᱫᱟ, ᱠᱟᱹᱢᱤ ᱡᱚᱝ ᱥᱮᱱ ᱟᱠᱟᱱᱟ ᱠᱚ, ᱥᱟᱦᱟᱱ ᱯᱟᱞᱦᱟ ᱡᱟᱦᱟᱱ ᱜᱮ ᱟᱹᱜᱩ᱾ ᱟᱫᱚ ᱤᱧ ᱵᱚᱭᱦᱟ ᱩᱫ ᱠᱮᱫᱮᱭᱟᱭ, ᱩᱫ ᱠᱮᱫᱮᱭᱟᱭ, ᱪᱤᱞᱤᱭᱮ ᱩᱫ ᱠᱮᱫᱮᱭᱟ, ᱩᱫ ᱠᱮᱫᱮᱭᱟᱭ, ᱵᱤᱧᱮ ᱩᱫ ᱠᱮᱫᱮᱭᱟ, ᱵᱤᱧᱮ ᱩᱫ ᱠᱮᱫᱮᱭᱟ᱾ ᱚᱠᱟᱨᱮ? ᱦᱟᱸᱰᱮ ᱵᱟᱲᱮ ᱡᱚᱢ ᱞᱤᱧ ᱪᱟᱞᱟᱣ ᱞᱮᱱᱟ, ᱚᱱᱟ ᱵᱟᱲᱮ ᱫᱟᱨᱮ ᱨᱮ ᱤᱧ ᱵᱚᱭᱦᱟ ᱩᱫ ᱠᱮᱫᱮᱭᱟᱭ ᱵᱤᱧ᱾ ᱟᱫᱚ ᱢᱮᱱᱫᱟ, ᱦᱮᱸ, ᱵᱟᱲᱮ ᱫᱟᱨᱮ ᱨᱮ? ᱟᱫᱚ ᱠᱚ ᱢᱮᱱᱫᱟ, ᱪᱚᱞᱚ ᱜᱚᱴᱟ ᱛᱮ ᱤᱧ ᱵᱚᱭᱦᱟ ᱩᱫ ᱠᱮᱫᱮᱭᱟ᱾ ᱟᱫᱚ ᱛᱚᱠᱷᱚᱱ ᱩᱱᱠᱩ ᱫᱚ ᱟᱹᱛᱩ ᱠᱚᱨᱮ ᱴᱷᱮᱸᱜᱟ, ᱠᱟᱹᱴᱟᱹᱨᱤ, ᱡᱟᱦᱟᱱᱟᱜ ᱜᱮ ᱡᱟᱦᱟᱸᱭ ᱠᱚ ᱧᱟᱢ ᱮᱫᱟ ᱴᱮᱸᱜᱚᱡ, ᱮᱠᱫᱚᱢ ᱥᱟᱵ ᱠᱟᱛᱮ ᱠᱚ ᱦᱟᱲᱟᱢ ᱵᱩᱲᱦᱤ ᱠᱚᱠᱚ ᱟᱛᱳ ᱨᱮᱱ ᱦᱚᱲ ᱠᱚ ᱦᱚᱦᱚ ᱠᱟᱛᱮ ᱠᱚ ᱟᱹᱜᱩ ᱠᱮᱫ ᱠᱚᱣᱟ᱾ ᱟᱨ ᱠᱚ ᱦᱮᱡ ᱮᱱᱟ ᱠᱚ, ᱧᱤᱨ ᱦᱮᱡ ᱮᱱᱟ ᱠᱚ, ᱧᱤᱨ ᱦᱮᱡ ᱠᱟᱛᱮ ᱠᱚ ᱩᱱᱤ ᱵᱤᱧ ᱠᱚ ᱧᱮᱞᱮ ᱠᱟᱱᱟ ᱥᱟᱹᱨᱤᱜᱮ ᱚᱱᱟ ᱫᱟᱨᱮ ᱵᱩᱴᱟᱹ ᱨᱮ ᱞᱮᱧ ᱵᱟᱲᱟᱭ ᱠᱟᱱᱟ ᱟᱨ ᱱᱚᱝᱠᱟᱭ ᱢᱚᱪᱲᱟᱜ ᱠᱟᱱᱟ, ᱱᱚᱝᱠᱟ᱾ ᱵᱟᱝ, ᱦᱮᱸ, ᱜᱚᱡᱮ ᱠᱟᱱᱟᱭ᱾ ᱴᱷᱤᱠ, ᱛᱟᱦᱞᱮ ᱟᱢ ᱵᱟᱲᱟᱭ ᱜᱮᱭᱟ ᱵᱟᱝ? ᱦᱮᱸ, ᱡᱚᱢ ᱞᱮᱠᱚ ᱠᱷᱟᱡ ᱠᱚ ᱡᱟᱦᱟᱱ ᱠᱚ, ᱚᱱᱠᱟ ᱠᱚ ᱢᱚᱪᱲᱟᱜᱼᱟ᱾ ᱪᱮᱫ ᱞᱮᱠᱟ ᱠᱚ ᱢᱚᱪᱲᱟᱜᱼᱟ? ᱢᱚᱪᱲᱟᱣ ᱟᱹᱪᱩᱨᱚᱜᱼᱟ ᱠᱚ᱾ ᱦᱮᱸ, ᱩᱱ ᱞᱟᱡ ᱨᱮᱞᱮ ᱜᱩᱡᱩᱜᱼᱟ᱾ ᱦᱮᱸ, ᱦᱮᱸ, ᱪᱷᱟᱴᱯᱟᱴᱟᱜᱼᱟᱭ᱾ ᱟᱨ ᱩᱱᱠᱩ ᱫᱚ ᱧᱮᱞ ᱠᱟᱛᱮ ᱜᱮ ᱩᱱ ᱫᱚ ᱱᱚᱛᱮ ᱞᱟᱡ ᱥᱮᱫ ᱥᱮᱱ ᱧᱚᱜ ᱠᱟᱱᱟ ᱦᱚᱴᱚᱜ ᱠᱷᱚᱡ ᱫᱚ᱾ ᱟᱨ ᱵᱤᱧ ᱠᱚ ᱢᱟᱜ ᱜᱚᱡ ᱠᱮᱫᱮᱭᱟ, ᱮᱠᱫᱚᱢ ᱦᱚᱴᱚᱜ ᱨᱮᱠᱚ ᱢᱟᱜ ᱵᱟᱺᱰᱤ ᱠᱮᱫᱮᱭᱟ᱾ ᱦᱮᱸ, ᱟᱨ ᱛᱚᱠᱷᱚᱱ ᱢᱟᱜ ᱵᱟᱺᱰᱤ ᱠᱮᱫᱮᱭᱟ ᱠᱚ, ᱟᱨ ᱠᱚ ᱱᱚᱝᱠᱟ ᱴᱷᱮᱞᱟᱣ ᱴᱷᱮᱞᱟᱣ ᱛᱮ ᱢᱚᱪᱟ ᱥᱮᱫ ᱠᱚ ᱤᱫᱤ ᱠᱮᱫᱮᱭᱟ ᱟᱨ ᱠᱚ ᱚᱨ ᱩᱰᱩᱠ ᱠᱮᱫᱮᱭᱟ᱾ ᱩᱰᱩᱠ ᱫᱚᱠᱚ ᱩᱰᱩᱠ ᱠᱮᱫᱮᱭᱟ, ᱟᱫᱚ ᱵᱟᱭ ᱵᱟᱧᱪᱟᱣ ᱞᱮᱱᱟ᱾ ᱚᱱᱮ ᱡᱮ ᱢᱚᱪᱲᱟᱣ ᱟᱠᱟᱱᱟᱭ ᱵᱟᱝ, ᱦᱮᱸ, ᱢᱚᱪᱲᱟᱣ ᱜᱚᱡ ᱟᱠᱟᱫᱮᱭᱟᱭ᱾ ᱦᱮᱸ ᱛᱚ, ᱫᱟᱭᱟ ᱜᱮ ᱟᱡ ᱵᱚᱭᱦᱟ᱾ ᱵᱟᱲᱮ ᱵᱤᱞᱤ ᱡᱚᱢ ᱛᱮ ᱢᱮᱱᱫᱟ, "ᱩᱫᱤᱧᱟᱹᱧ, ᱩᱫᱤᱭᱟᱹᱧ᱾" ᱦᱮᱸ, ᱩᱫᱤᱧᱟᱭ, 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 ᱩᱫᱤᱧᱟᱭ ᱫᱚ ᱵᱟᱭ ᱞᱟᱹᱭ ᱠᱟᱫᱟ᱾ ᱦᱮᱸ, ᱩᱫᱤᱧ, ᱩᱫᱤᱧ, ᱩᱫᱤᱧ᱾ ᱟᱫᱚ ᱦᱮᱸ, ᱩᱫ ᱢᱮ᱾ ᱩᱱᱤ ᱫᱚ ᱚᱱᱠᱟ ᱠᱟᱛᱷᱟ ᱯᱩᱨᱟᱹ ᱵᱟᱝ ᱞᱟᱹᱭ ᱞᱮᱠᱷᱟᱱ, ᱤᱭᱟᱹ ᱡᱚᱢ ᱫᱚ ᱵᱟᱭ ᱩᱫ ᱫᱟᱲᱮᱭᱟᱜ ᱠᱟᱱᱟ᱾ ᱦᱮᱸ, ᱚᱱᱟ ᱵᱷᱩᱞ ᱜᱮᱭ ᱵᱩᱡᱽ ᱠᱟᱫᱟ᱾ ᱦᱮᱸ, ᱟᱫᱚ ᱟᱹᱜᱩ ᱠᱮᱫᱮᱭᱟᱠᱚ ᱚᱲᱟᱜ᱾ ᱟᱫᱚ ᱟᱡ ᱜᱚ ᱟᱡ ᱵᱟ ᱠᱤᱱ ᱦᱮᱡ ᱮᱱᱟ᱾ ᱟᱡ ᱜᱚ ᱟᱡ ᱵᱟ ᱦᱮᱡ ᱠᱟᱛᱮ ᱠᱚ ᱞᱟᱹᱭᱟᱫ ᱠᱤᱱᱟᱹ, "ᱱᱚᱝᱠᱟ ᱟᱢᱨᱮᱱ ᱜᱤᱫᱽᱨᱟᱹ ᱵᱟᱲᱮ ᱡᱚᱢ ᱠᱤᱱ ᱪᱟᱞᱟᱣ ᱞᱮᱱᱟ᱾" ᱦᱮᱸ, ᱟᱨ ᱫᱚᱢᱮ ᱠᱚ ᱨᱟᱜ ᱦᱚᱢᱚᱨ ᱠᱮᱫᱟ, ᱫᱚᱢᱮ ᱠᱚ ᱨᱟᱜ ᱵᱟᱲᱟ ᱠᱮᱫᱟ᱾ ᱟᱫᱚ ᱩᱱᱤ ᱜᱤᱫᱽᱨᱟᱹ ᱫᱚ ᱤᱫᱤ ᱠᱮᱫᱮᱭᱟᱠᱚ, ᱟᱡ ᱜᱚ ᱟᱡ ᱵᱟ ᱦᱮᱡ ᱠᱟᱛᱮ ᱡᱟᱦᱟᱸ ᱴᱷᱮᱡ ᱦᱚᱲ ᱠᱚ ᱛᱚᱯᱟ ᱠᱚᱣᱟ, ᱚᱸᱰᱮ ᱠᱚ ᱛᱚᱯᱟ ᱠᱮᱫᱮᱭᱟ᱾ ᱜᱤᱫᱽᱨᱟᱹ ᱦᱚᱲ ᱫᱚ ᱵᱟᱠᱚ ᱨᱟᱯᱟᱜ ᱠᱚᱣᱟ᱾ ᱪᱮᱫᱟᱜ ᱵᱟᱹᱧ ᱵᱟᱲᱟᱭᱟ ᱚᱱᱟ ᱫᱚ, ᱛᱚᱯᱟ ᱠᱚᱣᱟ ᱠᱚ, ᱛᱚᱯᱟ ᱠᱮᱫᱮᱭᱟᱠᱚ᱾ ᱦᱮᱸ, ᱟᱫᱚ ᱱᱚᱰᱮ ᱜᱮ ᱜᱟᱞᱢᱟᱨᱟᱣ ᱫᱚ ᱢᱩᱪᱟᱹᱫ ᱮᱱᱟ᱾ ᱦᱮᱸ, ᱱᱚᱜᱼᱚ ᱱᱚᱝᱠᱟ ᱥᱮᱫᱟᱭ ᱡᱩᱜᱽ ᱨᱮᱱᱟᱜ ᱠᱟᱛᱷᱟ᱾ ᱵᱩᱡᱽ? ᱟᱢᱟᱜ ᱧᱩᱛᱩᱢ ᱪᱮᱫ? ᱡᱟᱥᱢᱤᱱ ᱢᱩᱨᱢᱩ᱾ ᱡᱚᱥᱢᱤᱱ ᱢᱩᱨᱢᱩ᱾ ᱟᱢᱟᱜ ᱵᱟᱹᱵᱩ? ᱥᱚᱨᱳᱡᱤᱱ ᱢᱟᱱᱰᱤ᱾ ᱦᱮᱸ? ᱥᱚᱨᱳᱡᱤᱱ ᱢᱟᱱᱰᱤ᱾ ᱟᱪᱪᱷᱟ, ᱥᱚᱨᱳᱡᱤᱛ ᱢᱟᱱᱰᱤ᱾ ᱟᱢᱟᱜ ᱪᱮᱫ ᱧᱩᱛᱩᱢ? ᱵᱩᱞᱟᱹᱛᱤ ᱦᱟᱸᱥᱫᱟ᱾ ᱟᱪᱪᱷᱟ, ᱟᱢᱟᱜ ᱪᱮᱫ ᱧᱩᱛᱩᱢ ᱵᱟᱹᱵᱩ? ᱛᱷᱤᱭᱚᱱ ᱦᱟᱸᱥᱫᱟ᱾ ᱢᱟᱹᱭ, ᱟᱢᱟᱜ ᱪᱮᱫ ᱧᱩᱛᱩᱢ? ᱢᱳᱦᱤᱱᱤ ᱴᱩᱰᱩ᱾ ᱢᱳᱦᱤᱱᱤ ᱴᱩᱰᱩ᱾ ᱱᱩᱭᱴᱟᱜ ᱠᱟᱹᱴᱤᱡ ᱢᱟᱹᱭ ᱛᱟᱵᱚᱱ? ᱢᱟᱞᱤᱱᱤ ᱴᱩᱰᱩ᱾ ᱢᱟᱞᱤᱱᱤ, ᱢᱳᱦᱤᱱᱤ, ᱢᱟᱞᱤᱱᱤ᱾ ᱟᱪᱪᱷᱟ, ᱟᱢᱟᱜ ᱢᱟᱹᱭ ᱪᱮᱫ ᱧᱩᱛᱩᱢ ᱛᱟᱢ? ᱯᱩᱨᱱᱤᱢᱟ ᱦᱟᱸᱥᱫᱟ᱾ ᱦᱮᱸ? ᱯᱩᱨᱱᱤᱢᱟ ᱦᱟᱸᱥᱫᱟ᱾ ᱯᱩᱨᱱᱤᱢᱟ ᱦᱟᱸᱥᱫᱟ᱾ ᱟᱢᱟᱜ ᱪᱮᱫ ᱧᱩᱛᱩᱢ ᱛᱟᱢ ᱢᱟᱹᱭ? ᱵᱷᱟᱨᱚᱛᱤ ᱢᱟᱱᱰᱤ᱾ ᱵᱷᱟᱨᱚᱛᱤ ᱢᱟᱱᱰᱤ᱾ ᱚ, ᱟᱨ ᱜᱟᱞᱢᱟᱨᱟᱣ ᱯᱮ ᱫᱤᱥᱟᱹ ᱠᱮᱫᱟ? ᱟᱫᱚ ᱫᱤᱥᱟᱹᱭᱟᱯᱮ? ᱦᱮᱸ, ᱱᱚᱣᱟ ᱫᱚ ᱠᱟᱹᱦᱱᱤ ᱠᱚ ᱢᱮᱛᱟᱜᱼᱟ, ᱥᱮᱫᱟᱭ ᱠᱟᱹᱦᱱᱤ᱾ ᱵᱩᱡᱽ? ᱦᱮᱸ, ᱟᱨᱚ ᱯᱮ ᱵᱟᱰᱟᱭ, ᱟᱯᱮ ᱠᱟᱹᱦᱱᱤ ᱯᱮ ᱵᱟᱰᱟᱭᱟ? ᱮᱸᱰᱮᱠᱷᱟᱱ ᱤᱧ ᱞᱟᱹᱭᱟᱹᱧ ᱯᱮ ᱥᱮ᱾ ᱵᱟᱰᱟᱭ ᱯᱮ? ᱦᱮᱸ? ᱚᱠᱚᱭ ᱵᱟᱠᱚ ᱞᱟᱹᱭᱫᱟ? ᱵᱟᱰᱟᱭ ᱯᱮ? ᱟᱢ ᱵᱟᱰᱟᱭᱟᱢ? ᱵᱟᱭ ᱵᱟᱰᱟᱭᱟ᱾ ᱟᱢ ᱵᱟᱰᱟᱭᱟᱢ? ᱵᱟᱝ᱾ ᱛᱟᱦᱞᱮ ᱟᱨᱚᱧ ᱥᱮᱬᱟ ᱟᱯᱮᱭᱟ, ᱦᱮᱸ? ᱴᱷᱤᱠ ᱟᱪᱷᱮ, ᱛᱮᱦᱮᱧ ᱫᱚ ᱵᱟᱝ, ᱩᱱᱤ ᱵᱮᱲᱟᱭ ᱦᱟᱹᱥᱩᱨ ᱮᱱᱟ᱾ ᱦᱮᱸ, ᱟᱨ ᱢᱚᱪᱟ ᱵᱟᱵᱚᱱ ᱧᱮᱞ ᱧᱟᱢ ᱛᱚ, ᱟᱹᱰᱤ ᱫᱤᱱ ᱫᱚ ᱧᱩᱛ ᱨᱮᱜᱮ ᱠᱚ ᱠᱟᱹᱦᱱᱤᱭᱮᱫ ᱛᱟᱦᱮᱱᱟ, ᱦᱮᱸ? ᱢᱚᱪᱟ ᱵᱟᱵᱚᱱ ᱧᱮᱞ ᱧᱟᱢᱟ, ᱟᱨ ᱱᱤᱛᱚᱜ ᱫᱚ ᱟᱹᱭᱩᱵ ᱫᱚ ᱵᱟᱵᱚᱱ ᱠᱟᱹᱦᱱᱤᱭᱟ, ᱜᱟᱯᱟ ᱵᱚᱱ ᱠᱟᱹᱦᱱᱤᱭᱟ ᱦᱟᱸᱜ, ᱦᱮᱸ? ᱴᱷᱤᱠ ᱟᱪᱷᱮ᱾ ᱦᱮᱸ᱾